ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱡᱷᱟᱲᱜᱨᱟᱢ ᱤᱧ ᱪᱟᱞᱟᱜ ᱠᱟᱱᱟ᱾ ᱛᱚ ᱚᱸᱰᱮᱱᱟᱜ ᱫᱚᱠᱟᱱ ᱠᱚ ᱵᱞᱚᱜ ᱤᱧ ᱦᱤᱡᱩᱜᱼᱟ, ᱵᱟᱱᱟᱨ ᱜᱷᱟᱴ ᱜᱮ᱾ ᱚᱸᱰᱮ ᱥᱟᱞᱟᱜ ᱤᱧ ᱧᱮᱯᱮᱞᱟ᱾ ᱟᱨ ᱪᱚᱞᱚ, ᱱᱚᱣᱟ ᱫᱚ ᱵᱤᱠᱟᱥ ᱛᱤᱧ ᱦᱮᱡ ᱠᱟᱱᱟ᱾ ᱟᱨ ᱱᱚᱣᱟ ᱠᱷᱚᱲᱚᱜᱽᱯᱩᱨ ᱟᱬᱜᱚ ᱠᱟᱛᱮ ᱚᱸᱰᱮ ᱠᱷᱚᱱᱟᱜ ᱟᱵᱟᱨ ᱤᱥᱠᱮ ᱵᱟᱫᱽ ᱤᱧ ᱥᱟᱵᱟ᱾ ᱴᱷᱤᱠ ᱜᱮᱭᱟ, ᱥᱚᱸᱜᱮ ᱨᱮ ᱛᱟᱦᱮᱱ ᱯᱮ᱾ ᱪᱚᱞᱚ᱾ ᱥᱟᱱᱟᱢ ᱠᱚᱜᱮ ᱡᱚᱦᱟᱨ᱾ ᱤᱧ ᱥᱤᱛᱟᱹᱨᱟᱱᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱠᱟᱱᱟ᱾ ᱛᱚ ᱚᱱᱟ ᱫᱚ ᱦᱩᱭᱩᱜ ᱠᱟᱱᱟ ᱱᱚᱣᱟ ᱡᱟᱦᱟᱸ ᱡᱷᱟᱲᱜᱨᱟᱢ ᱥᱴᱮᱥᱚᱱ ᱨᱮ ᱱᱚᱰᱮᱧ ᱟᱬᱜᱚᱭᱮᱱᱟ ᱟᱨ ᱢᱤᱫ ᱟᱭᱳ ᱦᱚᱲ ᱥᱟᱞᱟᱜ ᱤᱧ ᱧᱟᱯᱟᱢ ᱮᱱᱟ᱾ ᱛᱚ ᱩᱱᱤ ᱟᱭᱳ ᱦᱚᱲ ᱵᱚᱱ ᱠᱩᱞᱤᱭᱮᱭᱟ ᱚᱠᱟ ᱠᱷᱚᱱᱮ ᱦᱤᱡᱩᱜ ᱠᱟᱱᱟ ᱟᱨ ᱪᱮᱫ ᱛᱟᱭ ᱧᱩᱛᱩᱢ, ᱟᱨ ᱩᱱᱤ ᱟᱵᱚ ᱥᱟᱶᱛᱟ ᱪᱮᱛᱟᱱ ᱨᱮᱱᱟᱜ ᱦᱚᱸᱜᱼᱚᱭ ᱞᱟᱭᱼᱞᱟᱠᱪᱟᱨ ᱟᱹᱨᱤᱪᱟᱹᱞᱤ ᱥᱮ ᱮᱱᱮᱡ ᱥᱮᱨᱮᱧ ᱠᱚ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢᱟ ᱩᱱᱤᱭᱟᱜ ᱢᱚᱪᱟ ᱠᱷᱚᱱᱟᱜ᱾ ᱪᱚᱞᱚ ᱮᱱᱠᱷᱟᱱ ᱩᱱᱤ ᱥᱟᱞᱟᱜ ᱵᱚᱱ ᱩᱯᱨᱩᱢᱚᱜ ᱠᱟᱹᱴᱤᱡ᱾ ᱡᱚᱦᱟᱨ ᱜᱮ ᱟᱭᱳ᱾ ᱚᱠᱟ ᱠᱷᱚᱱᱟᱜ ᱵᱤᱱ ᱦᱤᱡᱩᱜ ᱠᱟᱱᱟ? ᱟᱹᱞᱤᱧ ᱫᱚᱞᱤᱧ ᱦᱤᱡᱩᱜ ᱠᱟᱱᱟ ᱵᱟᱥᱛᱟᱞᱟ, ᱟᱨ ᱟᱛᱳ ᱛᱟᱹᱞᱤᱧ ᱞᱚᱞᱚᱵᱚᱱᱟ᱾ ᱚ, ᱟᱛᱳ ᱞᱚᱞᱚᱵᱚᱱᱟ᱾ ᱟᱛᱳ ᱞᱚᱞᱚᱵᱚᱱᱟ᱾ ᱟᱪᱪᱷᱟ᱾ ᱟᱨ ᱱᱩᱭ ᱟᱭᱳ ᱜᱤᱧ ᱠᱩᱞᱤᱭᱮᱭᱟ ᱡᱮ ᱯᱟᱹᱦᱤᱞᱟᱜ ᱪᱮᱫ ᱞᱮᱠᱟ ᱱᱚᱣᱟ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟᱭ ᱧᱮᱞ ᱮᱫᱟ, ᱪᱮᱫ ᱞᱮᱠᱟᱢ ᱧᱮᱞ ᱮᱫᱟ ᱱᱤᱛᱚᱜ? ᱱᱤᱛᱚᱜ ᱪᱮᱫ ᱞᱮᱠᱟᱧ ᱧᱮᱞ ᱮᱫᱟ? ᱮᱭ ᱠᱟᱹᱡ ᱠᱷᱟᱨᱟᱯ ᱦᱚᱸᱧ ᱧᱮᱞ ᱮᱫᱟ᱾ ᱟᱪᱪᱷᱟ᱾ ᱯᱟᱹᱦᱤᱞ ᱠᱷᱚᱱ ᱫᱚ᱾ ᱟᱪᱪᱷᱟ᱾ ᱦᱮᱸ, ᱠᱟᱹᱡ ᱠᱷᱟᱨᱟᱯ ᱦᱚᱸ ᱦᱩᱭᱩᱜ ᱠᱟᱱᱟ᱾ ᱟᱪᱪᱷᱟ᱾ ᱦᱚᱲ ᱠᱚᱦᱚᱸ ᱠᱚ ᱠᱷᱟᱨᱟᱯᱚᱜ ᱠᱟᱱᱟ ᱯᱟᱹᱦᱤᱞ ᱠᱷᱚᱱ ᱫᱚ᱾ ᱯᱟᱹᱦᱤᱞ ᱪᱮᱫ ᱞᱮᱠᱟ ᱥᱩᱠ ᱠᱚ ᱛᱟᱦᱮᱸ ᱠᱟᱱᱟ᱾ ᱟᱪᱪᱷᱟ᱾ ᱦᱮᱸ, ᱥᱩᱠ ᱠᱚ ᱛᱟᱦᱮᱸ ᱠᱟᱱᱟ, ᱢᱮᱞ ᱠᱚ ᱛᱟᱦᱮᱸ ᱠᱟᱱᱟ᱾ ᱡᱤᱣᱤ ᱨᱮ ᱥᱩᱠ ᱛᱟᱦᱮᱸ ᱠᱟᱱᱟ᱾ ᱡᱤᱣᱤ ᱨᱮ ᱥᱩᱠ ᱛᱟᱦᱮᱸ ᱠᱟᱱᱟ, ᱢᱚᱱᱮ ᱨᱮ ᱟᱹᱰᱤ ᱨᱟᱹᱥᱠᱟᱹ ᱛᱟᱦᱮᱸ ᱠᱟᱱᱟ᱾ ᱱᱤᱛᱚᱜ ᱫᱚ ᱚᱱᱠᱟ ᱫᱚ ᱵᱟᱝ ᱵᱚᱱ ᱛᱟᱦᱮᱱ ᱠᱟᱱᱟ᱾ ᱩᱱᱠᱩ ᱫᱚ ᱵᱟᱝ ᱵᱚᱱ, ᱱᱤᱛᱚᱜ ᱫᱚ ᱵᱟᱝ ᱵᱚᱱ, ᱢᱟᱱᱮ ᱮᱯᱮᱨ ᱦᱮᱸᱰᱮᱡ ᱜᱮ ᱱᱤᱛᱚᱝ ᱫᱚ ᱵᱮᱥᱤᱜ ᱠᱟᱱᱟ᱾ ᱵᱮᱥᱤᱜ ᱠᱟᱱᱟ᱾ ᱦᱳᱭ᱾ ᱚᱱᱠᱟᱱ ᱥᱩᱞᱩᱠ ᱛᱮᱦᱚᱸ ᱠᱚᱢᱚᱜ ᱠᱟᱱᱟ ᱠᱚ᱾ ᱟᱪᱪᱷᱟ, ᱦᱮᱸ? ᱟᱪᱪᱷᱟ᱾ ᱱᱤᱛᱚᱜ ᱫᱚ ᱧᱮᱞ ᱧᱟᱢᱚᱜ ᱠᱟᱱᱟ ᱚᱱᱠᱟ᱾ ᱟᱪᱪᱷᱟ᱾ ᱟᱨ ᱱᱚᱜᱼᱚᱭ ᱱᱤᱛᱚᱜ, ᱚᱱᱟ ᱢᱟ ᱴᱷᱤᱠ ᱜᱮᱭᱟ᱾ ᱟᱨ ᱱᱤᱛᱚᱜ ᱱᱚᱜᱼᱚᱭ ᱮᱱᱮᱡ ᱥᱮᱨᱮᱧ ᱠᱚ ᱚᱠᱟ ᱞᱮᱠᱟᱢ ᱧᱮᱞ ᱮᱫᱟ? ᱯᱟᱹᱦᱤᱞᱟᱜ ᱪᱮᱫ ᱞᱮᱠᱟ ᱛᱟᱦᱮᱸ ᱠᱟᱱᱟ ᱟᱵᱚᱣᱟᱜ? ᱟᱨ ᱯᱟᱹᱦᱤᱞᱟᱜ ᱡᱟᱦᱟᱸ ᱮᱱᱮᱡ ᱥᱮᱨᱮᱧ? ᱦᱳᱭ, ᱦᱟᱯᱲᱟᱢ ᱠᱚ ᱡᱟᱦᱟᱸ ᱠᱚ, ᱢᱟᱱᱮ ᱠᱚ ᱫᱚᱦᱚ ᱟᱹᱜᱩ ᱟᱠᱟᱫᱼᱟ ᱥᱮ ᱫᱚᱦᱚ ᱦᱚᱴᱚ ᱟᱠᱟᱫᱼᱟ, ᱢᱟᱱᱮ ᱩᱱᱫᱤᱱᱟᱜ ᱪᱮᱫ ᱞᱮᱠᱟᱢ ᱧᱮᱞ ᱮᱫᱟ ᱟᱨ ᱱᱤᱛᱚᱜᱟᱜ ᱱᱚᱣᱟ ᱡᱩᱜᱽ ᱨᱮᱱᱟᱜ ᱱᱤᱛᱚᱜᱟᱜ ᱚᱠᱟ ᱞᱮᱠᱟᱢ ᱧᱮᱞ ᱮᱫᱟ? ᱯᱟᱹᱦᱤᱞᱟᱜ ᱮᱱᱮᱡ ᱥᱮᱨᱮᱧ ᱪᱮᱫ ᱞᱮᱠᱟ ᱛᱟᱦᱮᱸ ᱠᱟᱱᱟ, ᱱᱤᱛᱚᱜ ᱚᱱᱟ ᱮᱱᱮᱡ ᱥᱮᱨᱮᱧ ᱵᱟᱝ ᱦᱩᱭᱩᱜ ᱠᱟᱱᱟ᱾ ᱟᱪᱪᱷᱟ᱾ ᱵᱟᱝ ᱦᱩᱭᱩᱜ ᱠᱟᱱᱟ, ᱵᱟᱝ ᱠᱚ ᱮᱱᱮᱡ ᱥᱮᱨᱮᱧ ᱮᱫᱟ᱾ ᱟᱪᱪᱷᱟ᱾ ᱮᱱᱮᱡ ᱥᱮᱨᱮᱧ ᱦᱚᱸ ᱚᱱᱟ ᱯᱟᱹᱦᱤᱞᱟᱜ ᱮᱱᱮᱡ ᱥᱮᱨᱮᱧ ᱜᱮ ᱮᱠᱫᱚᱢ ᱱᱚᱜᱼᱚᱭ ᱢᱮᱫ ᱛᱮᱵᱤᱱ ᱧᱮᱞ ᱮᱫᱟ᱾ ᱟᱪᱪᱷᱟ᱾ ᱯᱟᱹᱦᱤᱞ ᱪᱮᱫ ᱞᱮᱠᱟ ᱮᱱᱮᱡ ᱥᱮᱨᱮᱧ ᱛᱟᱦᱮᱸ ᱠᱟᱱᱟ, ᱟᱪᱪᱷᱟ᱾ ᱥᱩᱞᱩᱠ ᱠᱚ ᱛᱟᱦᱮᱸ ᱠᱟᱱᱟ ᱠᱚ, ᱮᱱᱮᱡ ᱥᱮᱨᱮᱧ ᱞᱮᱫᱼᱟ᱾ ᱟᱪᱪᱷᱟ᱾ ᱱᱚᱜᱼᱚᱭ ᱵᱟᱦᱟ ᱨᱮ, ᱢᱟᱜ ᱢᱚᱬᱮ ᱨᱮ ᱢᱤᱫ ᱧᱤᱫᱟᱹ ᱞᱟᱜᱽᱲᱮ ᱠᱚ ᱮᱱᱮᱡ ᱮᱫᱟ᱾ ᱱᱮᱛᱟᱨ ᱫᱚ ᱵᱟᱠᱚ ᱮᱱᱮᱡ ᱥᱮᱨᱮᱧ ᱮᱫᱟ ᱚᱱᱠᱟ ᱫᱚ᱾ ᱟᱪᱪᱷᱟ᱾ ᱞᱟᱜᱽᱲᱮ ᱥᱮᱨᱮᱧ ᱦᱚᱸ ᱵᱟᱹᱱᱩᱜᱼᱟ, ᱟᱨ ᱥᱮᱨᱮᱧ ᱦᱚᱸ ᱵᱟᱹᱱᱩᱜᱼᱟ, ᱮᱱᱮᱡ ᱦᱚᱸ ᱵᱟᱹᱱᱩᱜᱼᱟ᱾ ᱢᱟᱱᱮ ᱵᱟᱦᱟ, ᱟᱵᱚ ᱥᱟᱵ ᱠᱟᱜ ᱢᱮ ᱵᱟᱦᱟ ᱯᱩᱨᱟᱹᱣ ᱞᱮᱱᱠᱷᱟᱱ ᱱᱟᱭᱠᱮᱢ ᱤᱫᱤ ᱞᱮᱠᱷᱟᱱ ᱟᱫᱚ ᱞᱟᱜᱽᱲᱮ ᱜᱮᱛᱚ ᱠᱚ ᱮᱱᱮᱡᱟ᱾ ᱞᱟᱜᱽᱲᱮ ᱮᱱᱮᱡ᱾ ᱦᱚᱸ᱾ ᱢᱤᱫ ᱧᱤᱫᱟᱹ᱾ ᱢᱤᱫ ᱧᱤᱫᱟᱹ᱾ ᱟᱨ ᱱᱮᱛᱟᱨ ᱫᱚ ᱪᱮᱫ ᱞᱮᱠᱟ ᱧᱮᱞᱚᱜ ᱠᱟᱱᱟ, ᱱᱚᱣᱟ ᱢᱟᱜ ᱢᱚᱬᱮ ᱠᱚᱨᱮ ᱦᱚᱸ ᱡᱟᱦᱮᱨ ᱨᱮ ᱤᱫᱤ ᱠᱮᱫᱮᱭᱟᱢ, ᱢᱟᱱᱮ ᱤᱫᱤ ᱠᱮᱫᱮᱭᱟ ᱵᱚᱱ ᱱᱟᱭᱠᱮ, ᱟᱹᱜᱩ ᱠᱮᱫᱮᱭᱟ ᱵᱚᱱ᱾ ᱦᱮᱸ᱾ ᱥᱮ ᱟᱫᱚ ᱡᱟᱜᱮ ᱞᱟᱜᱽᱲᱮ ᱠᱚᱠᱚ ᱮᱱᱮᱡ ᱠᱮᱫᱟ, ᱯᱚᱨᱚᱵᱽ ᱠᱚᱠᱚ ᱮᱱᱮᱡ ᱠᱮᱫᱟ, ᱟᱫᱚ ᱧᱤᱫᱟᱹ ᱫᱚ ᱟᱨᱚ ᱦᱟᱱᱟ ᱪᱮᱫ ᱠᱚ ᱫᱚᱦᱚᱭᱮᱫᱟ, ᱮᱱᱮᱡ ᱥᱮᱨᱮᱧ ᱦᱟᱱᱮ ᱦᱟᱱᱟ ᱱᱟᱣᱟᱱᱟᱜ ᱚᱨᱠᱮᱥᱴᱨᱟ, ᱦᱚᱸ, ᱚᱨᱠᱮᱥᱴᱨᱟ᱾ ᱚᱨᱠᱮᱥᱴᱨᱟᱭ ᱫᱟᱠᱚ᱾ ᱢᱟᱱᱮ ᱢᱟᱜ ᱢᱚᱬᱮ ᱨᱮᱦᱚᱸ ᱚᱱᱟ ᱠᱚ ᱪᱟᱹᱞᱩᱭᱮᱫᱟ, ᱦᱮᱸ ᱥᱮ? ᱦᱚᱸ᱾ ᱛᱚ ᱮᱱᱮᱡ ᱥᱮᱨᱮᱧ ᱫᱚ ᱵᱟᱝᱟ᱾ ᱮᱱᱮᱡ ᱥᱮᱨᱮᱧ ᱫᱚ ᱵᱟᱝ᱾ ᱟᱫᱚ ᱱᱚᱣᱟ ᱤᱫᱤ ᱠᱟᱛᱮ ᱫᱚ ᱟᱢ ᱪᱮᱫ ᱮᱢ ᱞᱟᱹᱭᱫᱟ? ᱟᱪᱪᱷᱟ, ᱱᱚᱜᱼᱚᱭ ᱱᱤᱛᱚᱜ ᱧᱮᱞᱚᱜ ᱠᱟᱱᱟ ᱢᱟᱜ ᱢᱚᱬᱮ ᱠᱚᱨᱮ ᱡᱮ ᱚᱨᱠᱮᱥᱴᱨᱟ ᱠᱚ ᱫᱚᱦᱚᱭᱮᱫᱟ᱾ ᱥᱤᱧ ᱵᱮᱲᱟ ᱦᱚᱭᱛᱳ ᱢᱟᱜ ᱢᱚᱬᱮ ᱦᱩᱭᱱᱟ, ᱛᱚ ᱟᱹᱭᱩᱵ ᱵᱮᱲᱟ ᱫᱚ ᱢᱤᱫᱴᱟᱝ ᱧᱤᱫᱟᱹ ᱟᱸᱜᱟ ᱞᱮᱠᱟ ᱢᱤᱫᱴᱟᱝ ᱚᱨᱠᱮᱥᱴᱨᱟ ᱠᱚ ᱫᱚᱦᱚᱭᱮᱫᱟ᱾ ᱱᱚᱣᱟ ᱤᱫᱤ ᱠᱟᱛᱮ ᱫᱚ ᱪᱮᱫ ᱮᱢ ᱞᱟᱹᱭᱟ? ᱟᱫᱚ ᱞᱟᱜᱽᱲᱮ ᱠᱚ ᱮᱱᱮᱡ ᱞᱮᱠᱷᱟᱱ ᱫᱚ ᱵᱟᱝ ᱵᱩᱜᱤ ᱠᱚᱜᱼᱟ? ᱦᱮᱸ? ᱞᱟᱜᱽᱲᱮ ᱥᱮ ᱯᱟᱛᱟ ᱯᱚᱨᱚᱵᱽ ᱡᱩᱫᱤ, ᱵᱟᱝ, ᱞᱟᱜᱽᱲᱮ ᱜᱮ ᱮᱱᱮᱡ ᱜᱮᱛᱚ ᱥᱮᱫᱟᱭ ᱠᱷᱚᱱ ᱫᱚ ᱦᱮᱱᱟᱜ ᱟᱠᱟᱫᱟ᱾ ᱟᱪᱪᱷᱟ᱾ ᱦᱮᱸ? ᱟᱪᱪᱷᱟ᱾ ᱞᱟᱜᱽᱲᱮ ᱮᱱᱮᱡ ᱜᱮ ᱦᱮᱱᱟᱜ ᱟᱠᱟᱫᱟ᱾ ᱟᱫᱚ ᱱᱤᱛᱚᱜ ᱞᱟᱜᱽᱲᱮ ᱫᱚᱠᱚ ᱵᱟᱹᱜᱤ ᱠᱮᱫ ᱛᱮ ᱟᱫᱚ ᱦᱟᱱᱮ ᱪᱮᱫ ᱠᱚᱪᱚ ᱠᱚ ᱚᱱᱩᱥᱴᱷᱟᱱ ᱮᱫᱟ ᱠᱚ᱾ ᱟᱪᱪᱷᱟ᱾ ᱦᱮᱸ? ᱧᱮᱞᱚᱜ ᱠᱟᱱᱟ᱾ ᱧᱮᱞᱚᱜ ᱠᱟᱱᱟ᱾ ᱦᱳᱭ᱾ ᱱᱚᱜᱼᱚᱭ ᱧᱮᱞᱚᱜ ᱠᱟᱱᱟ, ᱚᱱᱩᱥᱴᱷᱟᱱ ᱮᱫᱟ ᱠᱚ᱾ ᱞᱟᱜᱽᱲᱮ ᱮᱱᱮᱡ ᱫᱚ ᱵᱟᱝᱟ᱾ ᱟᱫᱚ ᱪᱤᱠᱟᱹᱛᱮ ᱟᱢ ᱫᱚ ᱞᱟᱜᱽᱲᱮ ᱥᱮᱨᱮᱧ ᱫᱚᱢ ᱩᱭᱦᱟᱹᱨᱟ? ᱦᱳᱭ, ᱢᱟᱥᱮ ᱚᱱᱟ, ᱟᱫᱚ ᱦᱳᱭ, ᱯᱚᱨᱚᱵᱽ ᱴᱚᱨᱚᱵ ᱫᱚ ᱮᱱᱮᱡ ᱜᱟᱱᱚᱜᱼᱟ, ᱯᱚᱨᱚᱵᱽ ᱡᱩᱫᱤ ᱠᱚᱢᱯᱤᱴᱤᱥᱚᱱ ᱠᱚᱠᱚ ᱫᱚᱦᱚ ᱠᱮᱭᱟ ᱠᱚ, ᱦᱳᱭ, ᱦᱳᱭ, ᱦᱳᱭ᱾ ᱚᱱᱟ ᱠᱚᱦᱚᱸ ᱢᱤᱫᱴᱟᱝ ᱥᱮᱬᱟ ᱨᱮᱱᱟᱜ ᱤᱭᱟᱹ ᱠᱟᱱᱟ᱾ ᱦᱳᱭ᱾ ᱟᱨ ᱱᱤᱛᱚᱜ ᱟᱛᱳ ᱚᱲᱟᱜ ᱠᱚᱨᱮ ᱪᱮᱫ ᱞᱮᱠᱟᱢ ᱧᱮᱞᱮᱫ ᱠᱚᱣᱟ? ᱦᱚᱸᱜᱼᱚᱭ ᱨᱩᱥᱤᱠᱟ ᱠᱚ, ᱢᱟᱱᱮ ᱛᱩᱢᱫᱟᱜ ᱴᱟᱢᱟᱠ ᱠᱚ ᱪᱮᱫ ᱞᱮᱠᱟ ᱠᱚ ᱥᱮᱬᱟᱭᱮᱫᱟ ᱨᱩ ᱠᱚ, ᱱᱟᱦᱟᱜ ᱱᱚᱜᱼᱚᱭ ᱟᱵᱚ ᱡᱩᱣᱟᱹᱱ ᱜᱤᱫᱽᱨᱟᱹ ᱠᱚᱠᱚ ᱦᱤᱡᱩᱜ ᱠᱟᱱ ᱫᱚ, ᱚᱱᱟ ᱪᱮᱫ ᱞᱮᱠᱟ ᱠᱚᱠᱚ ᱥᱮᱬᱟᱭᱮᱫᱼᱟ ᱠᱚ ᱥᱮ ᱵᱟᱠᱚ ᱥᱮᱬᱟᱭᱮᱫᱼᱟ ᱱᱤᱛᱚᱜ? ᱵᱟᱠᱚ ᱥᱮᱬᱟᱭᱮᱫᱟ, ᱵᱟᱠᱚ, ᱛᱩᱢᱫᱟᱜ ᱫᱚ ᱦᱚᱲ ᱜᱮ ᱛᱟᱦᱮᱸ ᱠᱚᱜᱼᱟ, ᱴᱟᱢᱟᱠ ᱫᱚ ᱦᱚᱲ ᱜᱮ ᱛᱟᱦᱮᱸ ᱠᱚᱜᱼᱟ᱾ ᱟᱪᱪᱷᱟ᱾ ᱦᱟᱱᱮ ᱢᱟᱭᱤᱠ ᱪᱟᱹᱞᱩ ᱟᱠᱚ ᱢᱮ, ᱛᱩᱢᱫᱟᱜ ᱟᱠᱚ ᱜᱮ ᱮᱱᱮᱡ ᱠᱚ ᱞᱟᱜᱟᱣ ᱮᱱᱟ᱾ ᱟᱪᱪᱷᱟ, ᱢᱟᱭᱤᱠ ᱜᱮ ᱱᱤᱛᱚᱜ ᱫᱚ? ᱢᱟᱭᱤᱠ ᱜᱮ᱾ ᱟᱪᱪᱷᱟ, ᱱᱚᱣᱟ ᱢᱟ, ᱱᱚᱣᱟ ᱴᱮᱠᱟ ᱫᱟᱨᱟᱢ ᱫᱚ ᱪᱤᱠᱟᱹᱛᱮ? ᱪᱮᱫ ᱞᱮᱠᱟᱛᱮ ᱜᱟᱱᱚᱜᱼᱟ ᱱᱚᱣᱟ ᱴᱮᱠᱟ ᱫᱟᱨᱟᱢ? ᱟᱫᱚ ᱪᱮᱫ ᱞᱮᱠᱟ ᱴᱮᱠᱟ ᱫᱟᱨᱟᱢ? ᱟᱫᱚ ᱡᱮ ᱵᱟᱝ ᱨᱩ ᱦᱚᱪᱚ, ᱦᱟᱱᱟ ᱵᱟᱝ ᱪᱟᱹᱞᱩ ᱦᱚᱪᱚ ᱦᱩᱭᱩᱜᱼᱟ, ᱢᱟ ᱱᱚᱣᱟ ᱨᱩ᱾ ᱦᱳᱭ, ᱦᱳᱭ, ᱱᱚᱣᱟ ᱨᱩᱭ ᱯᱮ ᱥᱮ ᱟᱛᱳ ᱨᱮ, ᱦᱳᱭ, ᱥᱮᱫᱟᱭ ᱦᱤᱲᱤᱧᱚᱜ ᱠᱟᱱᱟ᱾ ᱚᱱᱟ ᱫᱚ ᱟᱛᱳ ᱨᱮᱜᱮ ᱡᱟᱦᱟᱸᱭ ᱢᱟᱹᱡᱷᱤ ᱵᱟᱵᱟ ᱢᱮᱱᱟᱭ ᱛᱟᱵᱚᱱᱟ, ᱦᱮᱸ ᱥᱮ, ᱩᱱᱤ ᱜᱮ ᱱᱚᱣᱟ ᱫᱚ ᱫᱟᱭᱤᱛᱛᱚ ᱢᱤᱫᱴᱟᱝ ᱮ ᱜᱚᱜ ᱞᱮᱠᱷᱟᱱ ᱟᱵᱚ ᱪᱟᱸᱫᱳ ᱨᱮ ᱵᱟᱨ ᱫᱤᱱ ᱥᱮ ᱢᱤᱫ ᱫᱤᱱ ᱚᱱᱠᱟ ᱜᱮ ᱡᱷᱚᱛᱚ ᱡᱩᱢᱤᱫ ᱠᱟᱛᱮ ᱢᱤᱫ ᱫᱤᱱ ᱫᱚ ᱮᱱᱮᱡ ᱥᱮᱨᱮᱧ ᱚᱱᱟ ᱠᱚ ᱨᱩ ᱚᱨᱚᱝ ᱠᱚ ᱥᱮᱬᱟ ᱞᱮᱠᱷᱟᱱ ᱟᱛᱳ ᱨᱮᱜᱮ ᱯᱟᱹᱦᱤᱞᱟᱜ ᱫᱚ ᱱᱚᱣᱟ ᱫᱚ ᱟᱫᱚ ᱢᱟᱱᱮ ᱱᱤᱛᱚᱜᱟᱜ ᱡᱟᱦᱟᱸ ᱱᱚᱜᱼᱚᱭ ᱢᱚᱰᱟᱨᱱ ᱡᱮ ᱚᱨᱥᱚᱝ ᱵᱚᱞᱚᱱ ᱠᱟᱱᱟ, ᱛᱚ ᱱᱚᱣᱟ ᱫᱚ ᱵᱟᱝ ᱦᱮᱡ ᱠᱚᱜᱼᱟ᱾ ᱟᱨ ᱱᱤᱛᱚᱜ ᱵᱚᱱ ᱧᱮᱞ ᱮᱫᱟ ᱪᱮᱫ ᱞᱮᱠᱟ ᱜᱤᱫᱽᱨᱟᱹ ᱚᱱᱟ ᱥᱮᱫ ᱜᱮᱠᱚ ᱢᱚᱦᱰᱟᱜ ᱠᱟᱱᱟ ᱥᱮ? ᱚᱱᱟ ᱜᱮᱠᱚ ᱢᱚᱦᱰᱟᱭᱮᱫ ᱫᱚ᱾ ᱦᱳᱭ᱾ ᱨᱩ ᱥᱮᱫ ᱫᱚ ᱵᱟᱝᱟ᱾ ᱦᱳᱭ᱾ ᱴᱟᱢᱟᱠ ᱜᱚᱜ, ᱛᱩᱢᱫᱟᱜ ᱜᱚᱜ, ᱡᱮᱴᱟ ᱨᱩ, ᱚᱱᱟ ᱫᱚ ᱦᱤᱲᱤᱧ ᱪᱟᱵᱟ᱾ ᱚᱱᱟ ᱫᱚ ᱦᱤᱲᱤᱧ ᱪᱟᱵᱟ ᱵᱟᱝ? ᱦᱤᱲᱤᱧ ᱪᱟᱵᱟ᱾ ᱛᱟᱦᱞᱮ ᱡᱤᱣᱤ ᱫᱚ ᱪᱮᱫ ᱞᱮᱠᱟ ᱵᱟᱝ ᱞᱚᱜᱼᱟ? ᱡᱤᱣᱤ ᱪᱮᱫ ᱞᱮᱠᱟ ᱵᱟᱝ ᱢᱟᱱᱮ ᱞᱚᱜᱼᱟ᱾ ᱯᱟᱹᱦᱤᱞᱟᱜ ᱠᱟᱛᱷᱟ ᱜᱮᱢ ᱩᱭᱦᱟᱹᱨ ᱫᱤᱥᱟᱹ ᱜᱚᱫᱟ ᱟᱫᱚ ᱵᱟᱠᱷᱟᱡ ᱤᱧ ᱫᱚᱧ ᱮᱜᱮᱨ ᱟᱠᱚ ᱜᱮᱭᱟ, ᱢᱮᱱᱟᱹᱧ, "ᱫᱩᱨ ᱵᱟᱹᱵᱩ, ᱟᱯᱮ ᱫᱚ ᱞᱟᱜᱽᱲᱮ ᱥᱮᱨᱮᱧ᱾" ᱯᱟᱹᱦᱤᱞ ᱰᱟᱝᱨᱟ ᱠᱚ ᱠᱷᱩᱱᱴᱟᱹᱣ ᱠᱚ ᱛᱚᱞ ᱠᱚᱣᱟ᱾ ᱟᱪᱪᱷᱟ᱾ ᱰᱟᱝᱨᱟ ᱠᱚ ᱟᱲᱟᱜ ᱠᱮᱫ ᱠᱚ ᱠᱷᱟᱱ ᱢᱟᱛᱣᱟᱨ ᱥᱮᱨᱮᱧ, ᱟᱪᱪᱷᱟ᱾ ᱢᱟᱛᱣᱟᱨ ᱮᱱᱮᱡ᱾ ᱟᱪᱪᱷᱟ᱾ ᱱᱮᱛᱟᱨ ᱫᱚ ᱚᱱᱟ ᱠᱚ ᱦᱮᱱᱟᱜ ᱟᱠᱟᱫᱟ? ᱵᱟᱝ, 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 ᱵᱟᱝ᱾ ᱵᱟᱹᱱᱩᱜ ᱟᱠᱟᱫᱟ᱾ ᱱᱮᱛᱟᱨ ᱫᱚ ᱵᱟᱹᱱᱩᱜᱼᱟ᱾ ᱚᱦᱚᱸ, ᱵᱟᱹᱱᱩᱜᱼᱟ᱾ ᱢᱟᱛᱣᱟᱨ ᱥᱮᱨᱮᱧ ᱮᱢ ᱪᱮᱫ ᱛᱮᱫ ᱠᱟᱱ ᱪᱚ ᱵᱟᱠᱚ ᱠᱩᱥᱤᱭᱟᱜᱼᱟ, ᱛᱚ ᱵᱟᱠᱚ ᱞᱟᱹᱭ ᱦᱚᱸ ᱵᱟᱠᱚ ᱞᱟᱹᱭᱟ᱾ ᱚᱱᱟ ᱢᱟᱛᱣᱟᱨ ᱠᱚ ᱵᱟᱲᱟᱭ ᱠᱚ ᱥᱮ ᱵᱟᱝ, ᱚᱱᱟ ᱦᱚᱸ ᱢᱟᱱᱮ ᱵᱟᱲᱟᱭ ᱵᱟᱹᱱᱩᱜᱼᱟ᱾ ᱵᱟᱲᱟᱭ ᱵᱟᱹᱱᱩᱜᱼᱟ᱾ ᱦᱳᱭ᱾ ᱛᱚᱵᱮ ᱤᱧᱟᱝ ᱵᱤᱫᱟᱹᱞ ᱫᱚ ᱟᱪᱪᱷᱟ᱾ ᱢᱟᱛᱣᱟᱨ ᱠᱚ ᱥᱮᱨᱮᱧ ᱟᱠᱟᱫᱟ, ᱥᱮᱨᱮᱧ ᱟᱠᱟᱫᱟᱹᱧ, ᱮᱱᱮᱡ ᱟᱠᱟᱫᱟᱹᱧ᱾ ᱟᱪᱪᱷᱟ᱾ ᱢᱟᱛᱣᱟᱨ ᱥᱮᱨᱮᱧ ᱫᱚ ᱟᱞᱟᱫᱟ ᱜᱮᱭᱟ᱾ ᱢᱟᱱᱮ ᱟᱢ ᱫᱚ ᱛᱟᱦᱞᱮ ᱢᱟᱱᱮ ᱞᱟᱦᱟ ᱫᱚ ᱫᱚᱢᱮ ᱨᱩᱥᱤᱠᱟ ᱜᱮᱢ ᱛᱟᱦᱮᱸ ᱠᱟᱱᱟ ᱥᱮ ᱪᱮᱫ? ᱯᱟᱹᱦᱤᱞ ᱚᱠᱛᱚ ᱨᱮᱫᱚ ᱢᱟᱹᱭ, ᱟᱪᱪᱷᱟ᱾ ᱤᱧ ᱫᱚ ᱨᱩᱥᱤᱠᱟᱧ ᱛᱟᱦᱮᱸ᱾ ᱤᱧᱟᱝ ᱟᱭᱳ ᱵᱟᱵᱟ ᱚᱲᱟᱜ ᱨᱮ ᱫᱚᱢᱮ ᱨᱩᱥᱤᱠᱟ᱾ ᱟᱪᱪᱷᱟ᱾ ᱚᱨᱫᱷᱮᱠ ᱧᱤᱫᱟᱹ ᱜᱮ ᱢᱟᱛᱣᱟᱨ ᱠᱚ ᱥᱮᱨᱮᱧ ᱟᱠᱚ, ᱮᱱᱮᱡ ᱟᱠᱚ᱾ ᱢᱟᱛᱣᱟᱨ ᱫᱚ ᱟᱞᱟᱫᱟ ᱜᱮᱭᱟ᱾ ᱟᱪᱪᱷᱟ᱾ ᱟᱨ ᱞᱟᱜᱽᱲᱮ ᱦᱚᱸ᱾ ᱟᱪᱪᱷᱟ᱾ ᱱᱟᱱᱟ ᱨᱚᱠᱚᱢ ᱮᱱᱮᱡ, ᱱᱟᱱᱟ ᱨᱚᱠᱚᱢ ᱮᱱᱮᱡ᱾ ᱟᱪᱪᱷᱟ᱾ ᱛᱚ ᱛᱟᱦᱮᱸ ᱠᱟᱱᱟ᱾ ᱟᱹᱰᱤ ᱵᱷᱟᱜᱮ᱾ ᱟᱫᱚ ᱚᱱᱟ ᱠᱚᱢᱟ ᱥᱮᱨᱮᱧ ᱢᱟ ᱟᱢ ᱢᱟ ᱥᱮᱨᱮᱧ ᱜᱤᱧ ᱵᱟᱲᱟᱭᱟ, ᱥᱮᱨᱮᱧ᱾ ᱟᱪᱪᱷᱟ᱾ ᱟᱫᱚ ᱨᱩ ᱫᱚ ᱵᱟᱭ ᱨᱩᱣᱟ, ᱪᱮᱫ ᱠᱟᱛᱮᱢ ᱮᱱᱮᱡᱟ? ᱨᱩ ᱫᱚ ᱵᱟᱠᱚ ᱵᱟᱲᱟᱭᱟ ᱫᱚ᱾ ᱨᱩ ᱵᱟᱭ ᱵᱟᱲᱟᱭ ᱫᱚ ᱠᱚᱲᱟ ᱜᱤᱫᱽᱨᱟᱹ᱾ ᱥᱚᱡᱷᱮ ᱞᱟᱜᱽᱲᱮᱢ ᱥᱮᱨᱮᱧᱟ, ᱥᱚᱡᱷᱮ ᱞᱟᱜᱽᱲᱮ ᱨᱮᱱᱟᱜ ᱜᱮ ᱨᱩ ᱜᱮ ᱵᱟᱭ ᱵᱟᱲᱟᱭᱟ᱾ ᱛᱟᱯᱚᱨᱮ ᱱᱤᱛᱚᱜ ᱦᱚᱸ ᱵᱟᱯᱞᱟ ᱠᱚᱨᱮ ᱦᱚᱸ ᱛᱚᱵᱚᱱ ᱧᱮᱞ ᱮᱫᱟ, ᱵᱟᱯᱞᱟ ᱠᱚᱨᱮ ᱦᱚᱸ ᱛᱚᱠᱚ ᱥᱚᱡᱷᱮ ᱥᱚᱡᱷᱮ ᱠᱚ ᱵᱟᱯᱞᱟ ᱠᱚ, ᱠᱟᱹᱢᱤ ᱠᱚ ᱪᱷᱤᱸᱰᱟᱹᱣ ᱮᱫᱟ ᱥᱚᱡᱷᱮ ᱥᱚᱡᱷᱮ᱾ ᱥᱚᱡᱷᱮ ᱥᱚᱡᱷᱮ᱾ ᱟᱫᱚ ᱚᱱᱟ ᱜᱮ ᱦᱟᱱᱟ ᱫᱷᱟᱣ ᱢᱤᱫ ᱫᱷᱟᱣ ᱚᱱᱠᱟ ᱞᱮ ᱮᱦᱚᱵ ᱠᱮᱫᱟ᱾ ᱟᱹᱪᱩᱨᱮ ᱵᱤᱦᱩᱨ ᱦᱚᱸ ᱥᱮᱨᱮᱧ ᱵᱟᱹᱱᱩᱜ, ᱚᱡᱚᱜ ᱨᱮᱱᱟᱜ ᱦᱚᱸ ᱥᱮᱨᱮᱧ ᱵᱟᱹᱱᱩᱜ, ᱨᱤᱫ ᱨᱮᱱᱟᱜ ᱦᱚᱸ ᱥᱮᱨᱮᱧ ᱵᱟᱹᱱᱩᱜ᱾ ᱦᱮᱸ? ᱟᱪᱪᱷᱟ᱾ ᱛᱟᱦᱞᱮ ᱟᱫᱚ ᱚᱱᱟ ᱠᱚᱫᱚ ᱥᱚᱢᱟᱡᱽ ᱫᱚ ᱵᱟᱝ ᱵᱚᱰᱮ ᱤᱫᱤᱜ ᱠᱟᱱᱟ? ᱦᱳᱭ, ᱵᱚᱰᱮ ᱤᱫᱤᱜ ᱠᱟᱱ ᱜᱮᱭᱟ, ᱦᱳᱭ᱾ ᱟᱵᱚ ᱫᱚ ᱡᱟᱦᱟᱸ ᱢᱮᱱᱟᱜ ᱛᱟᱵᱚᱱᱟ, ᱚᱱᱠᱟ ᱛᱮᱜᱮ ᱛᱚ ᱟᱫᱚᱜ ᱠᱟᱱ ᱛᱟᱵᱚᱱᱟ ᱥᱮ? ᱟᱫᱚᱜ ᱠᱟᱱᱟ, ᱚᱱᱟ ᱠᱚᱜᱮ ᱛᱚ ᱟᱫᱚᱜ ᱠᱟᱱᱟ᱾ ᱟᱫᱚ ᱚᱱᱟᱛᱮ ᱟᱵᱚ ᱡᱟᱦᱟᱸᱭ ᱠᱚ, ᱟᱯᱮ ᱠᱚ ᱡᱟᱦᱟᱸᱭ ᱯᱮ ᱵᱟᱲᱟᱭᱟ, ᱟᱯᱮ ᱞᱮᱠᱟᱱ ᱠᱚ ᱮᱱᱛᱮᱫ ᱢᱮᱱᱟᱜ ᱯᱮᱭᱟ, ᱮᱱᱛᱮ ᱟᱭᱳ ᱠᱚ ᱟᱨᱚ ᱡᱟᱦᱟᱸᱭ ᱛᱤᱱᱟᱹᱜ ᱦᱚᱸᱜᱼᱚ ᱱᱚᱝᱠᱟ, ᱟᱯᱮ ᱛᱟᱦᱮᱸ ᱨᱮ ᱡᱟᱦᱟᱸᱭ ᱢᱮᱱᱟᱜ ᱠᱚᱣᱟ ᱮᱱᱛᱮ ᱟᱛᱳ ᱠᱚᱨᱮ, ᱱᱤᱛᱚᱜ ᱦᱤᱡᱩᱜ ᱠᱟᱱᱟ ᱠᱚ, ᱞᱟᱦᱟ ᱦᱤᱡᱩᱜ ᱠᱟᱱᱟ ᱠᱚ, ᱩᱱᱠᱩ ᱟᱯᱮ ᱠᱚ ᱯᱮ ᱪᱮᱫ ᱟᱠᱚ ᱠᱷᱟᱱ, ᱥᱮᱬᱟ ᱟᱠᱚ ᱠᱷᱟᱱ ᱠᱚ ᱫᱚᱦᱚ ᱫᱟᱲᱮᱭᱟᱜᱼᱟ ᱠᱚ ᱟᱨᱠᱤ᱾ ᱟᱨ ᱱᱮᱛᱟᱨ ᱵᱟᱹᱦᱩ ᱠᱚ ᱵᱟᱠᱚ ᱥᱮᱬᱟ ᱞᱟᱹᱜᱤᱫᱚᱜᱼᱟ᱾ ᱥᱮᱬᱟ ᱞᱟᱹᱜᱤᱫ, ᱵᱟᱭ ᱛᱮᱞᱟᱭ ᱛᱟᱢᱟ, ᱵᱟᱭ ᱥᱮᱨᱮᱧ ᱛᱟᱢᱟ᱾ ᱵᱟᱭ ᱥᱮᱨᱮᱧ ᱛᱟᱢᱟ᱾ ᱟᱫᱚ ᱩᱱᱠᱩ ᱢᱟ ᱮᱴᱟᱜ ᱥᱮᱱ ᱜᱮᱠᱚ ᱦᱟᱱᱮ ᱠᱚ ᱞᱟᱦᱟᱜ ᱠᱟᱱ ᱫᱚ, ᱮᱴᱟᱜ ᱥᱮᱱ ᱜᱮᱠᱚ ᱡᱷᱩᱸᱠᱮᱫ ᱫᱚ᱾ ᱦᱟᱱᱮ ᱵᱟᱝ ᱥᱮᱨᱮᱧ ᱛᱮᱜᱮ ᱮᱱᱮᱡ᱾ ᱦᱳᱭ, ᱵᱟᱝ ᱥᱮᱨᱮᱧ ᱛᱮᱜᱮ ᱮᱱᱮᱡ᱾ ᱵᱟᱝ ᱥᱮᱨᱮᱧ ᱛᱮ ᱮᱱᱮᱡ, ᱢᱟᱥᱮ ᱦᱮᱸ ᱵᱟᱝ? ᱦᱳᱭ, ᱦᱟᱱᱮ ᱵᱚᱠᱥ ᱮ ᱪᱟᱹᱞᱩᱣᱟᱜ ᱢᱮᱭᱟ, ᱟᱫᱚ ᱟᱢ ᱫᱚᱢ ᱥᱮᱨᱮᱧ ᱫᱟ᱾ ᱦᱳᱭ, ᱦᱳᱭ᱾ ᱱᱟᱱᱟ ᱨᱚᱠᱚᱢ ᱯᱟᱞᱴᱟᱣ ᱮᱫᱟ, ᱱᱟᱱᱟ ᱨᱚᱠᱚᱢ ᱮᱱᱮᱡ ᱠᱟᱱᱟ, ᱥᱮᱨᱮᱧ ᱛᱚ ᱵᱟᱝ ᱦᱩᱭᱩᱜ ᱠᱟᱱᱟ᱾ ᱦᱮᱸ? ᱛᱚ, ᱡᱟᱭᱦᱳᱠ, ᱟᱫᱚ ᱱᱩᱭ ᱟᱭᱳ ᱛᱟᱹᱞᱤᱧ ᱞᱤᱧ ᱧᱟᱯᱟᱢ ᱠᱟᱱᱟ ᱱᱚᱰᱮ ᱤᱭᱟᱹᱨᱮ, ᱱᱚᱣᱟ ᱥᱴᱮᱥᱚᱱ ᱨᱮᱜᱮ, ᱟᱫᱚ ᱞᱤᱧ ᱫᱩᱲᱩᱵ ᱠᱟᱱ ᱛᱮᱞᱤᱧ ᱜᱚᱞᱯᱚ ᱠᱮᱫᱟ᱾ ᱡᱮ ᱤᱧ ᱦᱚᱸ ᱟᱡ ᱦᱚᱸᱭ ᱨᱚᱲ ᱟᱹᱫᱤᱧᱟ ᱡᱮ ᱦᱟᱯᱮ ᱥᱮ ᱨᱚᱲᱟᱭ ᱥᱮ ᱵᱟᱝ ᱱᱩᱭ᱾ ᱟᱫᱚ ᱤᱧ ᱦᱚᱸᱧ ᱨᱚᱲ ᱠᱮᱫᱟ᱾ ᱟᱫᱚᱞᱤᱧ ᱠᱩᱯᱞᱤ ᱨᱚᱯᱚᱲ ᱮᱱᱟ, ᱤᱧ ᱚᱠᱟ ᱠᱷᱚᱱᱤᱧ ᱦᱤᱡᱩᱜ ᱠᱟᱱᱟ ᱥᱮ ᱟᱡ ᱚᱠᱟ ᱠᱷᱚᱱᱮ ᱦᱤᱡᱩᱜ ᱠᱟᱱᱟ᱾ ᱚᱸᱰᱮ ᱠᱷᱚᱱᱟᱜ ᱟᱭᱢᱟ ᱞᱤᱧ ᱜᱟᱞᱢᱟᱨᱟᱣ ᱠᱮᱫᱟ᱾ ᱟᱫᱚᱞᱤᱧ ᱢᱚᱱᱮ ᱠᱮᱫᱟ ᱦᱟᱯᱮ ᱠᱟᱹᱴᱤᱡ ᱫᱩᱲᱩᱵ ᱠᱟᱛᱮ ᱟᱞᱟᱝ ᱵᱟᱨ ᱠᱟᱛᱷᱟ ᱞᱟᱝ ᱞᱟᱹᱭᱟ ᱛᱟᱦᱚᱞᱮ ᱟᱨᱠᱤ᱾ ᱟᱫᱚ ᱮᱢᱱᱤ ᱠᱟᱛᱷᱟ ᱞᱮᱠᱟᱛᱮ ᱢᱤᱫᱴᱟᱝ ᱜᱟᱱ ᱡᱩᱫᱤ ᱚᱱᱠᱟ ᱫᱚᱝ ᱛᱟᱱᱟᱜ ᱥᱮ ᱞᱟᱜᱽᱬᱮ ᱛᱟᱱᱟᱜ ᱡᱟᱦᱟᱱᱟᱜ ᱢᱤᱫᱴᱟᱝ ᱮᱢ ᱥᱮᱨᱮᱧ ᱞᱮᱠᱷᱟᱱ ᱜᱟᱱᱚᱜ ᱜᱮᱭᱟ᱾ ᱱᱚᱝᱠᱟ ᱠᱟᱛᱷᱟ ᱠᱟᱛᱷᱟ ᱛᱮᱜᱮ ᱥᱮᱨᱮᱧ ᱢᱮᱥᱮ ᱟᱨᱠᱤ, ᱫᱚᱢᱮ ᱤᱭᱟᱹ ᱛᱮᱫᱚ ᱵᱟᱝ ᱟᱨᱠᱤ᱾ ᱢᱤᱫᱴᱟᱝ ᱮᱢ ᱞᱟᱹᱭᱟᱜ ᱠᱷᱟᱱ ᱟᱹᱰᱤ ᱱᱟᱯᱟᱭ ᱠᱚᱜᱼᱟ ᱟᱨᱠᱤ᱾ ᱟᱫᱚ ᱡᱩᱫᱤᱭᱳ ᱟᱹᱞᱤᱧ ᱢᱟᱱᱮ ᱱᱚᱣᱟ ᱠᱚᱨᱮ ᱦᱚᱲ ᱫᱚᱠᱚ ᱫᱩᱲᱩᱵ ᱯᱮᱨᱮᱡ ᱠᱟᱱᱟ ᱠᱚ ᱟᱨᱠᱤ, ᱟᱫᱚ ᱢᱤᱫᱴᱟᱝ ᱮᱢ ᱡᱩᱫᱤᱢ ᱛᱷᱩᱛᱤᱭᱟᱜ ᱠᱷᱟᱱ ᱟᱨᱠᱤ, ᱟᱫᱚ ᱛᱚ ᱱᱟᱯᱟᱭ ᱠᱚᱜᱼᱟ ᱟᱨᱠᱤ᱾ ᱢᱤᱫᱴᱟᱝ ᱵᱚᱱ ᱟᱸᱡᱚᱢᱟ, ᱪᱚᱞᱚ ᱫᱚᱝ ᱥᱮ ᱞᱟᱜᱽᱬᱮ ᱨᱮᱱᱟᱜ ᱮ ᱞᱟᱹᱭᱫᱟ, ᱚᱱᱟ ᱵᱚᱱ ᱟᱸᱡᱚᱢᱟ᱾ ᱪᱚᱞᱚ ᱚᱱᱟ ᱟᱯᱮ ᱫᱚ ᱥᱚᱸᱜᱮ ᱨᱮ ᱛᱟᱦᱮᱱ ᱯᱮ, ᱪᱮᱫ ᱮ ᱞᱟᱹᱭ ᱟᱸᱡᱚᱢ ᱟᱵᱚᱱ ᱠᱟᱱᱟ, ᱛᱚ ᱱᱚᱣᱟ ᱵᱚᱱ ᱧᱮᱞᱟ᱾ ᱦᱟᱯᱮ ᱟᱫᱚ ᱱᱮᱛᱟᱨ ᱫᱚ ᱵᱟᱭ ᱥᱮᱨᱮᱧ ᱮᱫᱟ ᱛᱚ, ᱟᱫᱚ ᱩᱭᱦᱟᱹᱨ ᱮᱫᱟᱭ᱾ ᱟᱨ ᱱᱤᱛᱚᱜ ᱢᱟᱱᱮ ᱪᱚᱥᱢᱟ ᱫᱚ ᱮᱱᱟᱝ ᱵᱟᱝ ᱛᱟᱦᱮᱸ ᱠᱟᱱ ᱛᱟᱭ ᱛᱟᱦᱮᱸᱫ, ᱛᱚ ᱪᱚᱥᱢᱟ ᱫᱚᱭ ᱞᱟᱜᱟᱣ ᱠᱟᱫᱟ, ᱢᱮᱫ ᱚᱯᱟᱨᱮᱥᱚᱱ ᱦᱩᱭ ᱠᱟᱱ ᱛᱟᱭᱟ᱾ ᱛᱚ ᱚᱱᱟ ᱠᱟᱹᱴᱤᱡ ᱦᱚᱭ ᱠᱚ ᱵᱟᱡᱟᱜ ᱠᱟᱱᱟ ᱢᱮᱫ ᱨᱮ, ᱚᱱᱟ ᱠᱟᱨᱚᱱ ᱛᱮ ᱱᱚᱣᱟ ᱪᱚᱥᱢᱟᱭ ᱦᱚᱨᱚᱜ ᱠᱟᱫᱟ᱾ ᱵᱟᱠᱷᱟᱱ ᱫᱚ ᱦᱚᱭᱛᱳ ᱯᱮ ᱞᱟᱹᱭᱟ ᱱᱚᱣᱟ ᱵᱚᱭᱮᱥ ᱨᱮᱦᱚᱸ ᱢᱟᱱᱮ ᱤᱭᱟᱹ, ᱚᱱᱟ ᱦᱳᱭ, ᱪᱮᱦᱨᱟᱭᱮᱫᱟ᱾ ᱵᱟᱝ, ᱵᱟᱝ, ᱚᱱᱠᱟ ᱫᱚ ᱵᱟᱝ ᱠᱟᱱᱟ᱾ ᱢᱮᱫ ᱚᱯᱟᱨᱮᱥᱚᱱ ᱦᱩᱭ ᱠᱟᱱ ᱛᱟᱭ ᱛᱮ ᱚᱱᱟᱛᱮ ᱟᱫᱚ ᱞᱟᱹᱭᱫᱟ ᱠᱟᱹᱴᱤᱡ, ᱦᱳᱭ᱾ ᱚᱱᱟ ᱥᱤᱛᱩᱝ ᱡᱷᱩᱞᱩ ᱡᱷᱩᱞᱩᱜ ᱠᱟᱱᱟ ᱢᱮᱫ, ᱟᱨ ᱦᱚᱭ ᱵᱚᱞᱚᱱ ᱠᱟᱱᱟ᱾ ᱦᱳᱭ, ᱦᱳᱭ, ᱦᱳᱭ᱾ ᱮᱭ ᱠᱟᱨᱚᱱ ᱛᱮ ᱤᱧ ᱫᱚ ᱚᱱᱟᱧ ᱦᱚᱨᱚᱜ ᱠᱮᱫ ᱠᱷᱟᱱ ᱟᱫᱚ ᱢᱮᱫ ᱵᱮᱥ ᱤᱧ ᱵᱩᱡᱷᱟᱹᱣ ᱦᱳᱭ, ᱵᱮᱥ ᱧᱚᱜ ᱵᱩᱡᱷᱟᱹᱣ ᱮᱫᱟ ᱱᱤᱛᱚᱜ ᱫᱚ, ᱠᱟᱹᱴᱤᱡ ᱟᱨᱟᱢ ᱧᱚᱜ ᱵᱩᱡᱷᱟᱹᱣ ᱮᱫᱟ᱾ ᱥᱤᱛᱩᱝ ᱨᱮᱫᱚ ᱢᱮᱫ ᱦᱚᱨᱚᱜ ᱠᱚ ᱞᱟᱹᱭ᱾ ᱦᱳᱭ, ᱦᱳᱭ᱾ ᱟᱫᱚ ᱚᱱᱟᱜᱮ ᱢᱮᱛᱟᱭ ᱠᱟᱹᱱᱟᱹᱧ ᱢᱤᱫᱴᱟᱝ ᱠᱟᱛᱷᱟ ᱠᱟᱛᱷᱟ ᱛᱮ ᱢᱤᱫᱴᱟᱝ ᱞᱟᱜᱽᱬᱮ ᱛᱟᱱᱟᱜ ᱥᱮᱨᱮᱧ ᱮ ᱞᱟᱹᱭᱟ ᱟᱨᱠᱤ᱾ ᱛᱚ ᱚᱱᱟ ᱥᱮᱨᱮᱧ ᱵᱚᱱ ᱟᱸᱡᱚᱢᱟ, ᱪᱚᱞᱚ ᱪᱮᱫᱠᱟᱭ ᱟᱸᱡᱚᱢ ᱟᱵᱚᱱ ᱠᱟᱱᱟ᱾ ᱢᱟ ᱞᱟᱹᱭ ᱢᱮ, ᱮᱦᱚᱵ ᱢᱮ᱾ ᱟᱢ ᱫᱚ ᱥᱩᱨᱩᱜ ᱧᱤᱫᱟᱹ ᱞᱚᱛᱟ ᱛᱚᱠᱟᱨᱮᱢ ᱧᱟᱢ ᱠᱮᱫ, ᱛᱚᱠᱟᱨᱮᱢ ᱧᱟᱢ ᱠᱮᱫᱟ ᱫᱟᱨᱟ ᱦᱟᱨᱟ ᱱᱚᱲᱟ᱾ ᱢᱮᱲᱦᱮᱫ ᱨᱮᱱᱟᱜ ᱠᱷᱩᱱᱴᱤ, ᱪᱚᱠᱟᱴ ᱢᱮᱲᱦᱮᱫ ᱨᱮᱱᱟᱜ, ᱱᱚᱰᱮ ᱜᱮ ᱧᱟᱢ ᱠᱮᱫᱟ ᱫᱟᱨᱟ ᱦᱟᱨᱟ ᱱᱚᱲᱟ᱾ ᱱᱚᱣᱟ ᱜᱮ ᱧᱟᱢ ᱠᱮᱫᱟ ᱫᱟᱨᱟ ᱦᱟᱨᱟ ᱱᱚᱲᱟ᱾ ᱛᱚ ᱱᱚᱜᱼᱚᱭ ᱵᱟᱨ ᱞᱟᱭᱤᱱᱮ ᱥᱮᱨᱮᱧᱮ ᱟᱸᱡᱚᱢᱟᱫ ᱵᱚᱱᱟ᱾ ᱟᱫᱚᱭ ᱞᱟᱹᱭᱫᱟ ᱟᱹᱰᱤ ᱫᱤᱱ ᱥᱮᱨᱮᱧ ᱠᱚᱭ ᱵᱟᱹᱜᱤ ᱟᱠᱟᱫᱟ᱾ ᱡᱟᱦᱟᱸᱭ ᱥᱮᱨᱮᱧ ᱠᱮᱫᱟ, ᱟᱫᱚ ᱱᱮᱛᱟᱨ ᱫᱚ ᱥᱮᱨᱮᱧ ᱠᱚᱫᱚ ᱵᱟᱭ ᱥᱮᱨᱮᱧ ᱮᱫᱟ, ᱡᱮᱦᱮᱛᱩ ᱱᱤᱛᱚᱜ ᱫᱚ ᱠᱤᱢᱤᱱ ᱠᱚᱠᱚ ᱦᱮᱡ ᱟᱠᱟᱱᱟ, ᱢᱮᱱᱟᱜ ᱠᱚᱣᱟ ᱦᱚᱯᱚᱱ ᱮᱨᱟ ᱠᱚ, ᱛᱚ ᱱᱩᱠᱩ ᱜᱮᱠᱚ ᱥᱮᱨᱮᱧ ᱫᱟᱠᱚ᱾ ᱟᱨ ᱡᱟᱦᱟᱸ ᱡᱮᱢᱚᱱᱮ ᱞᱟᱹᱭ ᱠᱮᱫᱟ, ᱟᱢ ᱫᱚ ᱥᱩᱨᱩ, ᱤᱧ ᱫᱚ ᱞᱚᱛᱟ᱾ ᱞᱚᱛᱟ, ᱦᱳᱭ᱾ ᱚᱠᱟᱨᱮᱢ ᱧᱟᱢ ᱠᱮᱫᱟ? ᱫᱟᱨᱟ ᱦᱟᱨᱟ ᱚᱲᱟᱜ ᱚᱠᱟᱨᱮᱢ ᱧᱟᱢ ᱠᱮᱫᱟ? ᱦᱳᱭ, ᱫᱟᱨᱟ ᱦᱟᱨᱟ ᱚᱲᱟᱜ ᱚᱠᱟᱨᱮᱢ ᱧᱟᱢ ᱠᱮᱫᱟ? ᱟᱨ ᱢᱮᱲᱦᱮᱫ ᱢᱮᱲᱦᱮᱫ ᱨᱮᱱᱟᱜ ᱪᱳᱠᱟᱴ, ᱦᱚᱴᱚᱜ ᱨᱮᱱᱟᱜ ᱪᱳᱠᱟᱴ᱾ ᱪᱳᱠᱟᱴ᱾ ᱫᱟᱨᱟ ᱦᱟᱨᱟ ᱚᱲᱟᱜ ᱢᱮᱞᱟᱱᱮ ᱫᱩᱣᱟᱹᱨ᱾ ᱫᱟᱨᱟ ᱦᱟᱨᱟ ᱚᱲᱟᱜ ᱢᱮᱞᱟᱱᱮ ᱫᱩᱣᱟᱹᱨ᱾ ᱦᱚᱸᱜᱼᱚᱭ ᱯᱮ ᱧᱮᱞ ᱠᱮᱫᱟ᱾ ᱟᱨ ᱪᱮᱫ ᱞᱮᱠᱟ ᱯᱮ ᱧᱮᱞ ᱠᱮᱫᱟ, ᱥᱟᱱᱟᱢ ᱦᱚᱲ ᱜᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱛᱮᱦᱮᱧ ᱟᱹᱰᱤ ᱨᱟᱹᱥᱠᱟᱹ ᱤᱧ ᱦᱚᱧ ᱵᱩᱡᱷᱟᱹᱣ ᱮᱫᱟ, ᱢᱤᱫᱴᱟᱝ ᱱᱚᱰᱮ ᱟᱭᱳᱧ ᱧᱟᱢ ᱠᱟᱫᱮᱭᱟ ᱟᱨᱠᱤ᱾ ᱟᱨ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱨ ᱠᱟᱹᱴᱤᱡ ᱡᱚᱛᱚ ᱠᱚᱛᱮ ᱜᱮ ᱱᱚᱣᱟ ᱵᱷᱤᱰᱤᱭᱳ ᱧᱮᱞ ᱯᱮ, ᱟᱨ ᱪᱮᱫ ᱞᱮᱠᱟ ᱯᱮ ᱧᱮᱞ ᱠᱮᱫᱟ ᱠᱚᱢᱮᱱᱴ ᱠᱟᱛᱮ ᱵᱟᱲᱟᱭ ᱦᱚᱪᱚᱧ ᱯᱮ ᱚᱛᱤ ᱚᱵᱚᱥᱥᱳᱭ ᱜᱮ᱾ ᱴᱷᱤᱠ ᱜᱮᱭᱟ, ᱢᱟ ᱤᱧ ᱯᱟᱦᱴᱟ ᱠᱷᱚᱱᱟᱜ ᱟᱭᱳ ᱜᱚᱰ ᱡᱚᱦᱟᱨᱤᱧ ᱮᱢᱟᱭ ᱠᱟᱱᱟ᱾ ᱡᱚᱦᱟᱨ᱾